ᱚᱱᱟ ᱫᱚ ᱞᱟᱢᱟᱜ ᱠᱟᱱᱟ, ᱦᱮᱸ᱾ ᱟᱨ ᱱᱚᱣᱟ ᱫᱚ ᱵᱟᱠᱚ ᱵᱟᱲᱟᱭᱟ, ᱟᱹᱰᱤ ᱦᱚᱲ ᱜᱮ ᱱᱚᱣᱟ ᱠᱟᱹᱴᱤᱡ ᱞᱟᱹᱭ ᱵᱩᱡᱷᱟᱹᱣ ᱟᱠᱚ ᱢᱮ᱾ ᱱᱚᱣᱟ ᱫᱚ ᱦᱟᱸᱜ ᱚᱱᱮ ᱤᱧ ᱡᱮᱴᱩᱠᱩᱧ ᱵᱟᱲᱟᱭᱟ, ᱟᱫᱚ ᱜᱚᱢᱠᱮ ᱦᱚᱸ ᱢᱟᱱᱮ ᱚᱱᱮ ᱡᱮ ᱚᱱᱟ ᱛᱟᱵᱚᱱ ᱩᱠᱷᱩᱲ ᱦᱟᱸᱜ᱾ ᱢᱟ ᱠᱟᱹᱴᱤᱡ ᱰᱤᱥᱠᱟᱥ ᱜᱚᱫ ᱠᱟᱜ ᱢᱮ ᱠᱟᱹᱴᱤᱡ, ᱱᱚᱣᱟ ᱫᱚ ᱦᱟᱸᱜ ᱡᱟᱦᱟᱸ ᱟᱫᱚ ᱡᱟᱦᱟᱸ ᱴᱟᱢᱟᱠ ᱛᱩᱢᱫᱟᱜ ᱥᱮ ᱟᱵᱚᱣᱟᱜ ᱡᱟᱦᱟᱸ ᱵᱚᱸᱜᱟ ᱵᱩᱨᱩ ᱠᱚᱨᱮᱱᱟᱜ ᱥᱟᱯᱟᱵ, ᱡᱩᱫᱤ ᱵᱚᱱ ᱞᱟᱹᱭᱟ ᱡᱟᱦᱮᱨ ᱵᱚᱸᱜᱟ ᱨᱮ ᱫᱟᱹᱣᱲᱟᱹ ᱞᱟᱜᱟᱜᱼᱟ, ᱩᱠᱷᱩᱲ ᱞᱟᱜᱟᱜᱼᱟ, ᱚᱱᱮ ᱡᱮ ᱱᱚᱜᱼᱚᱭ ᱩᱠᱷᱩᱲ ᱠᱚ ᱞᱟᱜᱟᱜᱼᱟ, ᱫᱟᱹᱣᱲᱟᱹ ᱠᱚ ᱞᱟᱜᱟᱜᱼᱟ, ᱱᱚᱣᱟ ᱫᱚ ᱚᱠᱟ ᱞᱮᱠᱟᱱᱟ, ᱪᱮᱫ ᱞᱮᱠᱟᱱᱟ? ᱚᱱᱟ ᱠᱚ ᱮᱠᱫᱚᱢ ᱵᱟᱯᱞᱟ ᱨᱮ᱾ ᱵᱟᱯᱞᱟ ᱨᱮᱜᱮ᱾ ᱡᱚᱠᱷᱚᱱ ᱥᱩᱱᱩᱢ ᱥᱟᱥᱟᱝ ᱠᱚ ᱚᱡᱚᱜ ᱮᱭᱟ, ᱠᱩᱲᱤ ᱜᱤᱫᱽᱨᱟᱹ ᱦᱳᱠ, ᱠᱚᱲᱟ ᱜᱤᱫᱽᱨᱟᱹ ᱦᱳᱠ, ᱱᱚᱣᱟ ᱯᱟᱹᱴᱭᱟᱹ ᱨᱮᱜᱮ ᱫᱩᱲᱩᱵ ᱠᱟᱛᱮ, ᱦᱮᱸ, ᱫᱩᱲᱩᱵ ᱟᱭ, ᱦᱮᱸ, ᱠᱟᱹᱛᱟᱹ ᱯᱟᱹᱴᱭᱟᱹ ᱨᱮ ᱫᱩᱲᱩᱵ ᱠᱟᱛᱮ᱾ ᱯᱮ ᱢᱚᱠᱟ, ᱯᱮ ᱢᱚᱠᱟ ᱥᱮ ᱦᱳᱭ, ᱦᱳᱭ᱾ ᱚᱱᱟ ᱫᱚ ᱯᱮ ᱯᱟᱹᱴᱤ ᱢᱮᱱᱟᱜᱼᱟ᱾ ᱯᱮ ᱯᱟᱹᱴᱤ ᱢᱮᱱᱟᱜᱼᱟ, ᱱᱚᱣᱟ ᱫᱚ ᱯᱮ ᱯᱟᱹᱴᱤ, ᱢᱤᱫ, ᱵᱟᱨ, ᱯᱮ᱾ ᱯᱮ, ᱦᱳᱭ᱾ ᱯᱮ ᱯᱟᱹᱴᱤ ᱢᱮᱱᱟᱜᱼᱟ᱾ ᱯᱮ ᱯᱟᱹᱴᱤ᱾ ᱟᱨ ᱢᱚᱬᱮ ᱢᱚᱠᱟ ᱢᱮᱱᱟᱜᱼᱟ᱾ ᱢᱚᱬᱮ ᱠᱟᱹᱯᱤ ᱠᱚ, ᱵᱷᱩᱣᱟᱹᱝ ᱠᱚ, ᱛᱩᱢᱫᱟᱜ ᱠᱚ, ᱴᱟᱢᱟᱠ ᱠᱚ, ᱥᱟᱠᱣᱟ ᱠᱚ, ᱦᱟᱹᱛᱭᱟᱹᱨ ᱠᱚᱜᱮ ᱥᱮ ᱥᱟᱯᱟᱵ ᱠᱚᱜᱮ ᱛᱮᱦᱮᱧ ᱫᱚ ᱟᱞᱮ ᱰᱮᱵᱨᱟ ᱛᱷᱟᱱᱟ ᱥᱚᱦᱤᱫ ᱠᱷᱩᱫᱤᱨᱟᱢ ᱠᱚᱞᱮᱡᱽ ᱛᱮᱞᱮ ᱤᱫᱤᱭᱮᱫᱟ᱾ ᱡᱚᱦᱟᱨ ᱜᱮ᱾ ᱱᱚᱜᱼᱚᱭ ᱡᱟᱦᱟᱸ ᱥᱟᱯᱟᱵ ᱠᱚᱵᱚᱱ ᱧᱮᱞ ᱮᱫᱟ, ᱮᱠᱫᱚᱢ ᱡᱟᱦᱟᱸ ᱫᱚ ᱥᱟᱱᱛᱟᱲ ᱥᱟᱶᱛᱟ ᱨᱮ ᱞᱟᱜᱟᱜ ᱞᱮᱠᱟᱱᱟᱜ ᱡᱟᱦᱟᱸ ᱥᱟᱯᱟᱵ, ᱡᱟᱦᱟᱸ ᱫᱚ ᱵᱚᱸᱜᱟ ᱵᱩᱨᱩ ᱨᱮᱱᱟᱜ ᱡᱟᱦᱮᱨ ᱵᱚᱸᱜᱟ ᱨᱮ ᱫᱟᱹᱣᱲᱟᱹ ᱠᱷᱚᱱ ᱮᱦᱚᱵ ᱠᱟᱛᱮ ᱥᱟᱢᱟᱱᱚᱢ ᱠᱟᱹᱯᱤ, ᱱᱚᱝᱠᱟᱱᱟᱜ ᱟᱭᱢᱟ ᱞᱮᱠᱟᱱᱟᱜ ᱥᱟᱯᱟᱵ ᱱᱚᱰᱮ ᱵᱚᱱ ᱧᱮᱞ ᱫᱟᱲᱮᱭᱟᱜ ᱠᱟᱱᱟ᱾ ᱟᱨ ᱱᱚᱣᱟ ᱥᱟᱯᱟᱵ ᱠᱚ ᱞᱟᱹᱜᱤᱫ ᱦᱚᱸ ᱥᱩᱨ ᱥᱟᱺᱜᱤᱧ ᱠᱷᱚᱱ ᱠᱤᱪᱷᱩ ᱜᱚᱢᱠᱮ ᱠᱚ ᱥᱮᱴᱮᱨ ᱟᱠᱟᱱᱟ᱾ ᱱᱩᱠᱩ ᱜᱚᱢᱠᱮ ᱠᱚᱣᱟᱜ ᱠᱟᱹᱴᱤᱡ ᱩᱯᱨᱩᱢ ᱵᱚᱱ ᱦᱟᱛᱟᱣᱟ ᱟᱨ ᱵᱚᱱ ᱠᱩᱞᱤ ᱠᱚᱣᱟ ᱱᱚᱰᱮ ᱪᱮᱫᱟᱜ ᱠᱚ ᱦᱮᱡ ᱟᱠᱟᱱᱟ, ᱵᱚᱱ ᱠᱩᱞᱤ ᱠᱚᱣᱟ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱯᱳᱭᱞᱳ ᱛᱮ ᱟᱢᱟᱜ ᱩᱯᱨᱩᱢ ᱠᱟᱹᱴᱤᱡ ᱮᱢ ᱞᱟᱹᱭ ᱞᱮᱠᱷᱟᱱ ᱟᱹᱰᱤ ᱵᱮᱥ ᱠᱚᱜᱼᱟ᱾ ᱤᱧᱟᱹᱜ ᱧᱩᱛᱩᱢ ᱫᱚ ᱦᱟᱸᱜ ᱞᱚᱠᱠᱷᱤᱠᱟᱱᱛᱚ ᱴᱩᱰᱩ᱾ ᱟᱪᱪᱷᱟ᱾ ᱤᱧ ᱫᱚ ᱰᱮᱵᱨᱟ ᱨᱮ ᱡᱟᱦᱟᱸ ᱠᱚᱞᱮᱡᱽ ᱢᱮᱱᱟᱜᱼᱟ, ᱰᱮᱵᱨᱟ ᱛᱷᱟᱱᱟ ᱥᱚᱦᱤᱫ ᱠᱷᱩᱫᱤᱨᱟᱢ ᱥᱢᱨᱤᱛᱤ ᱢᱚᱦᱟᱵᱤᱫᱽᱫᱟᱞᱚᱭ, ᱥᱟᱱᱛᱟᱲᱤ ᱰᱤᱯᱟᱨᱴᱢᱮᱱᱴ ᱨᱤᱱᱤᱡ ᱦᱮᱰ ᱠᱟᱹᱱᱟᱹᱧ ᱦᱟᱸᱜ᱾ ᱟᱪᱪᱷᱟ᱾ ᱟᱨ ᱤᱧ ᱞᱮᱸᱜᱟ ᱯᱟᱥᱴᱟ ᱨᱮ ᱡᱟᱦᱟᱸᱭ ᱫᱩᱲᱩᱵ ᱟᱠᱟᱱᱟᱭ, ᱱᱩᱭ ᱥᱟᱱᱛᱟᱲᱤ ᱰᱤᱯᱟᱨᱴᱢᱮᱱᱴ ᱨᱤᱱᱤᱡ ᱜᱮ ᱢᱟᱪᱮᱫ ᱠᱟᱱᱟᱭ, ᱥᱩᱠᱩᱢᱟᱨ ᱴᱩᱰᱩ᱾ ᱟᱪᱪᱷᱟ᱾ ᱟᱨ ᱡᱚᱡᱚᱢ ᱯᱟᱦᱴᱟ ᱨᱮ ᱡᱟᱦᱟᱸᱭ ᱫᱩᱲᱩᱵ ᱟᱠᱟᱱᱟ, ᱩᱱᱤᱭᱟᱜ ᱧᱩᱛᱩᱢ ᱫᱚ ᱚᱱᱤᱱᱫᱚ ᱫᱟᱥ᱾ ᱟᱪᱪᱷᱟ᱾ ᱟᱫᱚ ᱛᱮᱦᱮᱧ ᱡᱟᱦᱟᱸ ᱛᱤᱱᱟᱹᱜ ᱱᱚᱜᱼᱚᱭ ᱟᱵᱚ ᱠᱚᱣᱟᱜ ᱨᱩᱨᱩ ᱥᱟᱯᱟᱵ ᱠᱷᱚᱱ ᱮᱦᱚᱵ ᱠᱟᱛᱮ, ᱱᱚᱜᱼᱚᱭ ᱢᱟᱱᱮ ᱛᱟᱨᱯᱚᱨ ᱵᱚᱸᱜᱟ ᱵᱩᱨᱩ ᱥᱟᱯᱟᱵ ᱠᱚ, ᱟᱨᱦᱚᱸ ᱮᱢᱟᱱ ᱛᱮᱭᱟᱜ ᱥᱟᱯᱟᱵ ᱠᱚ, ᱱᱚᱜᱼᱚᱭ ᱩᱠᱷᱩᱲ ᱠᱚ, ᱠᱟᱹᱯᱤ ᱠᱚ, ᱵᱷᱩᱣᱟᱹᱝ ᱠᱚ, ᱛᱩᱢᱫᱟᱜ ᱠᱚ, ᱴᱟᱢᱟᱠ ᱠᱚ, ᱥᱟᱠᱣᱟ ᱠᱚ, ᱛᱤᱨᱭᱳ ᱠᱚ, ᱵᱟᱱᱟᱢ ᱠᱚ, ᱪᱟᱣᱟᱨ ᱠᱚ᱾ ᱟᱫᱚ ᱱᱚᱜᱼᱚ ᱱᱟ ᱡᱤᱱᱤᱥ ᱠᱚᱫᱚ ᱵᱟᱹᱭ ᱵᱟᱹᱭ ᱛᱮ ᱟᱵᱚ ᱥᱟᱱᱛᱟᱲ ᱥᱚᱢᱟᱡᱽ ᱠᱷᱚᱱᱟᱜ ᱱᱤᱛᱚᱜ ᱵᱟᱹᱭ ᱵᱟᱹᱭ ᱛᱮ ᱟᱫ ᱤᱫᱤᱜ ᱠᱟᱱᱟ᱾ ᱟᱫᱚ ᱱᱚᱣᱟ ᱠᱚ ᱫᱤᱥᱟᱹ ᱠᱟᱛᱮ, ᱡᱮᱦᱮᱛᱩ ᱢᱤᱫᱴᱟᱝ ᱥᱟᱱᱛᱟᱲᱤ ᱵᱤᱵᱷᱟᱜᱽ ᱢᱮᱱᱟᱜᱼᱟ, ᱟᱫᱚ ᱡᱟᱦᱟᱸᱛᱮ ᱥᱟᱱᱛᱟᱲᱤ ᱵᱤᱵᱷᱟᱜᱽ ᱢᱟᱱᱮ ᱜᱮ ᱦᱩᱭᱩᱜ ᱠᱟᱱᱟ ᱟᱵᱚᱣᱟᱜ ᱥᱚᱢᱟᱡᱽ ᱨᱮᱱᱟᱜ ᱡᱟᱦᱟᱸ ᱛᱤᱱᱟᱹᱜ ᱵᱮᱵᱚᱦᱟᱨ ᱛᱮᱭᱟᱜ ᱡᱤᱱᱤᱥ ᱠᱚ ᱢᱮᱱᱟᱜᱼᱟ, ᱵᱚᱸᱜᱟ ᱵᱩᱨᱩ ᱛᱮᱭᱟᱜ ᱵᱮᱵᱚᱦᱟᱨ ᱛᱮᱭᱟᱜ ᱡᱟᱦᱟᱸ ᱡᱤᱱᱤᱥ ᱠᱚ ᱢᱮᱱᱟᱜᱼᱟ, ᱛᱟᱨᱯᱚᱨᱮ ᱪᱟᱥᱵᱟᱥ ᱨᱮ ᱡᱟᱦᱟᱸ ᱵᱮᱵᱚᱦᱟᱨ ᱛᱮᱭᱟᱜ ᱡᱤᱱᱤᱥ ᱠᱚ ᱢᱮᱱᱟᱜᱼᱟ, ᱱᱚᱣᱟ ᱠᱚ ᱵᱟᱹᱭ ᱵᱟᱹᱭ ᱛᱮ ᱟᱫᱷᱩᱱᱤᱠ ᱡᱩᱜᱽ ᱨᱮᱱᱟᱜ ᱢᱮᱥᱤᱱ ᱠᱚ ᱩᱰᱩᱠ ᱟᱠᱟᱱ ᱠᱷᱟᱹᱛᱤᱨ ᱛᱮ ᱱᱚᱣᱟ ᱠᱚᱫᱚ ᱵᱟᱹᱭ ᱵᱟᱹᱭ ᱛᱮ ᱟᱸᱜᱮᱱ ᱤᱫᱤᱜ ᱠᱟᱱᱟ᱾ ᱟᱫᱚ ᱟᱯᱱᱟᱨ ᱫᱚ ᱥᱟᱱᱛᱟᱲᱤ ᱰᱤᱯᱟᱨᱴᱢᱮᱱᱴ ᱨᱮ ᱛᱟᱦᱮᱸ ᱠᱟᱛᱮ ᱩᱭᱦᱟᱹᱨ ᱦᱩᱭ ᱟᱠᱟᱱᱟ, ᱛᱮᱦᱮᱧ ᱡᱩᱫᱤ ᱱᱚᱝᱠᱟ ᱵᱟᱹᱭ ᱵᱟᱹᱭ ᱛᱮ ᱟᱵᱚ ᱥᱚᱢᱟᱡᱽ ᱨᱮᱱᱟᱜ ᱡᱟᱦᱟᱸ ᱛᱤᱱᱟᱹᱜ ᱱᱚᱣᱟ ᱵᱮᱵᱚᱦᱟᱨ ᱛᱮᱭᱟᱜ ᱡᱤᱱᱤᱥ ᱠᱚ ᱛᱟᱦᱮᱸ ᱠᱟᱱᱟ, ᱥᱮ ᱟᱵᱚᱨᱮᱱ ᱥᱚᱢᱟᱡᱽ ᱨᱮᱱ ᱡᱟᱦᱟᱸᱭ ᱠᱟᱹᱨᱤᱜᱚᱨ ᱠᱚ ᱛᱟᱦᱮᱸ ᱠᱟᱱᱟ, ᱱᱩᱝᱠᱩ ᱡᱟᱦᱟᱸ ᱠᱚᱠᱚ ᱵᱮᱱᱟᱣ ᱟᱹᱜᱩ ᱠᱮᱭᱟ ᱱᱤᱡᱮᱨᱟᱜ ᱛᱤ ᱛᱮ, ᱱᱚᱣᱟ ᱠᱚ ᱡᱩᱫᱤ ᱟᱵᱚ ᱠᱚᱞᱮᱡᱽ ᱨᱮ ᱥᱮ ᱤᱭᱩᱱᱤᱵᱷᱟᱨᱥᱤᱴᱤ ᱨᱮ ᱥᱮ ᱟᱨ ᱡᱟᱦᱟᱱᱟᱜ ᱴᱷᱟᱶ ᱠᱚᱨᱮ ᱡᱩᱫᱤ ᱵᱟᱵᱚ ᱨᱩᱠᱷᱤᱭᱟᱹ ᱫᱚᱦᱚᱭᱟ, ᱮᱱᱠᱷᱟᱱ ᱟᱵᱚᱨᱮᱱ ᱡᱟᱦᱟᱸᱭ ᱦᱟᱯᱲᱟᱢ ᱠᱚ ᱥᱮᱫᱟᱭ ᱠᱷᱚᱱᱟᱜ ᱱᱚᱣᱟ ᱠᱚᱠᱚ ᱵᱮᱱᱟᱣ ᱟᱹᱜᱩ ᱫᱚᱦᱚ ᱞᱮᱫᱼᱟ, ᱱᱚᱣᱟ ᱠᱚ ᱵᱟᱹᱭ ᱵᱟᱹᱭ ᱛᱮ ᱟᱵᱚ ᱛᱟᱞᱟ ᱠᱷᱚᱱᱟᱜ ᱟᱸᱜᱮᱱ ᱤᱫᱤᱜᱼᱟ᱾ ᱟᱫᱚ ᱱᱮᱛᱟᱨᱟᱜ ᱥᱚᱢᱚᱭ ᱨᱮ ᱧᱮᱞ ᱟᱠᱟᱱᱟ ᱡᱮ ᱥᱠᱩᱞ ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ ᱫᱚ ᱯᱟᱲᱦᱟᱣ ᱦᱩᱭᱩᱜ ᱠᱟᱱᱟ, ᱢᱮᱱᱠᱷᱟᱱ ᱛᱷᱤᱭᱳᱨᱤ ᱵᱚ ᱯᱟᱲᱦᱟᱣᱮᱫᱼᱟ᱾ ᱵᱟᱦᱟ ᱵᱚᱸᱜᱟ ᱪᱮᱫ ᱞᱮᱠᱟ ᱠᱚ ᱢᱟᱱᱟᱣᱟ, ᱪᱮᱫ ᱠᱚᱠᱚ ᱪᱤᱠᱟᱹᱭᱟ, ᱪᱮᱫ ᱵᱟᱝ ᱪᱮᱫ ᱞᱮᱠᱟ ᱠᱚ ᱵᱚᱸᱜᱟ ᱵᱩᱨᱩᱜᱼᱟ, ᱱᱚᱣᱟ ᱫᱚᱵᱚ ᱠᱚᱨᱟᱣᱮᱫᱼᱟ᱾ ᱢᱮᱱᱠᱷᱟᱱ ᱵᱟᱦᱟ ᱵᱚᱸᱜᱟ ᱨᱮ ᱪᱮᱫ ᱪᱮᱫ ᱥᱟᱯᱟᱵ ᱠᱚ ᱞᱟᱜᱟᱜ ᱠᱟᱱᱟ, ᱱᱚᱣᱟ ᱠᱤᱱᱛᱩ ᱟᱵᱚᱨᱮᱱ ᱯᱟᱹᱴᱷᱩᱣᱟᱹ ᱠᱚ ᱢᱮᱫ ᱛᱮ ᱵᱟᱠᱚ ᱧᱮᱞ ᱧᱟᱢᱮᱫᱼᱟ᱾ ᱟᱫᱚ ᱚᱱᱟ ᱠᱚ ᱪᱤᱱᱛᱟᱹ ᱫᱤᱥᱟᱹ ᱠᱟᱛᱮ ᱜᱮ, ᱢᱟᱱᱮ, ᱵᱟᱦᱟ ᱵᱚᱸᱜᱟ ᱨᱮ ᱪᱮᱫ ᱪᱮᱫ ᱠᱚ ᱵᱚᱸᱜᱟ ᱥᱟᱯᱟᱵ ᱠᱚ ᱞᱟᱜᱟᱜᱼᱟ, ᱪᱮᱫ ᱠᱚ ᱨᱩ ᱥᱟᱯᱟᱵ ᱠᱚ ᱞᱟᱜᱟᱜᱼᱟ, ᱱᱚᱣᱟ ᱥᱟᱱᱟᱢ ᱠᱚᱨᱮᱱᱟᱜ ᱠᱟᱛᱷᱟ ᱠᱚ ᱫᱤᱥᱟᱹ ᱠᱟᱛᱮ, ᱟᱫᱚ ᱥᱟᱱᱛᱟᱲᱤ ᱰᱤᱯᱟᱨᱴᱢᱮᱱᱴ ᱯᱟᱦᱴᱟ ᱠᱷᱚᱱᱟᱜ ᱡᱟᱦᱟᱸ ᱜᱚᱢᱠᱮ ᱢᱮᱱᱟᱜ ᱞᱤᱧᱟ, ᱟᱫᱚᱞᱤᱧ ᱪᱤᱱᱛᱟᱹ ᱫᱷᱟᱨᱟ ᱠᱮᱜᱼᱟ ᱡᱮ ᱵᱟᱝᱟ, ᱱᱚᱣᱟ ᱤᱫᱤ ᱠᱟᱛᱮ ᱢᱤᱫᱴᱟᱝ ᱯᱨᱚᱯᱳᱡᱟᱞ, ᱢᱟᱱᱮ, ᱠᱚᱞᱮᱡᱽ ᱮᱢ ᱫᱚᱨᱠᱟᱨ ᱠᱟᱱᱟ, ᱯᱨᱤᱱᱥᱤᱯᱟᱞ ᱮᱢ ᱫᱚᱨᱠᱟᱨ ᱠᱟᱱᱟ᱾ ᱟᱞᱮ ᱠᱚᱞᱮᱡᱽ ᱨᱤᱱᱤᱡ ᱯᱨᱤᱱᱥᱤᱯᱟᱞᱟᱜ ᱧᱩᱛᱩᱢ ᱫᱚ ᱦᱩᱭᱩᱜ ᱠᱟᱱᱟ ᱰᱚᱠᱴᱚᱨ ᱨᱩᱯᱟ ᱫᱟᱥ ᱜᱩᱯᱛᱚ, ᱰᱮᱵᱽᱨᱟ ᱛᱷᱟᱱᱟ ᱥᱚᱦᱤᱫ ᱠᱷᱩᱫᱤᱨᱟᱢ ᱠᱚᱞᱮᱡᱽ ᱨᱤᱱᱤᱡ ᱯᱨᱤᱱᱥᱤᱯᱟᱞ ᱠᱟᱱᱟ᱾ ᱩᱱᱤᱭᱟᱜ ᱪᱮᱛᱟᱱ ᱨᱮ ᱢᱤᱫᱴᱟᱝ ᱯᱨᱚᱯᱳᱡᱟᱞ ᱞᱮ ᱮᱢ ᱠᱮᱜᱼᱟ᱾ ᱚᱱᱟ ᱯᱨᱚᱯᱳᱡᱟᱞ ᱩᱱᱤ ᱠᱚᱞᱮᱡᱽ ᱨᱤᱱᱤᱡ ᱡᱟᱦᱟᱸᱭ ᱯᱨᱤᱱᱥᱤᱯᱟᱞ ᱠᱷᱩᱵ ᱨᱟᱣᱟᱞ ᱛᱮ ᱟᱹᱰᱤ ᱟᱞᱜᱟ ᱛᱮ ᱞᱟᱹᱭ ᱠᱮᱜᱼᱟ, "ᱴᱷᱤᱠ ᱟᱪᱷᱮ, ᱟᱯᱮᱭᱟᱜ ᱡᱩᱫᱤ ᱥᱟᱯᱟᱵ ᱠᱚ ᱱᱚᱝᱠᱟᱱᱟᱜ ᱢᱮᱱᱟᱜ ᱠᱷᱟᱱ, ᱢᱟᱨᱮ ᱦᱟᱹᱛᱭᱟᱹᱨ ᱠᱚ ᱢᱮᱱᱟᱜ ᱠᱷᱟᱱ, ᱟᱯᱮ ᱡᱚᱜᱟᱲ ᱯᱮ ᱢᱤᱫ ᱢᱤᱫ ᱛᱮ, ᱤᱧᱤᱧ ᱜᱚᱲᱚ ᱟᱯᱮᱭᱟ᱾ ᱟᱨ ᱡᱟᱦᱟᱸ ᱛᱤᱱᱟᱹᱜ ᱪᱮᱛᱟᱱ ᱫᱷᱟᱹᱨᱤᱡ ᱱᱚᱣᱟ ᱠᱚ ᱤᱫᱤ ᱦᱩᱭᱩᱜᱼᱟ, ᱥᱚᱨᱠᱟᱨ ᱴᱷᱮᱱ ᱠᱷᱚᱱᱟᱜ ᱪᱮᱫ ᱞᱮᱠᱟᱛᱮ ᱯᱚᱭᱥᱟ ᱯᱟᱥ ᱦᱚᱪᱚ ᱦᱩᱭᱩᱜᱼᱟ, ᱚᱱᱟ ᱨᱮᱱᱟᱜ ᱟᱸᱜᱤᱵᱷᱟᱨ ᱫᱚ ᱤᱧᱟᱹᱜ ᱠᱟᱱᱟ᱾" ᱚᱱᱟ ᱥᱟᱦᱚᱥ ᱮ ᱮᱢᱟᱜ ᱞᱮᱛᱮ, ᱟᱫᱚ ᱟᱞᱮ ᱥᱟᱱᱛᱟᱞᱤ ᱵᱤᱵᱷᱟᱜᱽ ᱯᱟᱦᱴᱟ ᱠᱷᱚᱱᱟᱜ ᱤᱧ, ᱥᱩᱠᱩᱢᱟᱨ ᱴᱩᱰᱩ ᱟᱨ ᱢᱤᱫᱴᱟᱝ ᱜᱚᱢᱠᱮ ᱢᱮᱱᱟᱭᱟ, ᱩᱱᱠᱩ ᱟᱛᱮ, ᱥᱟᱱᱟᱢ ᱠᱚ ᱟᱛᱮ ᱟᱫᱚ ᱯᱨᱚᱯᱳᱡᱟᱞ ᱞᱮ ᱵᱮᱱᱟᱣ ᱠᱮᱜᱼᱟ, ᱯᱨᱤᱱᱥᱤᱯᱟᱞ ᱴᱷᱮᱱ ᱞᱮ ᱥᱚᱫᱚᱨ ᱠᱮᱜᱼᱟ᱾ ᱟᱨ ᱱᱚᱣᱟ ᱡᱟᱦᱟᱸ ᱞᱮᱠᱟᱛᱮ ᱨᱟᱡᱽᱡᱚ ᱥᱚᱨᱠᱟᱨ ᱴᱷᱮᱱ ᱠᱷᱚᱱᱟᱜ ᱴᱟᱠᱟ ᱞᱮ ᱧᱟᱢ ᱢᱟ, ᱛᱚᱵᱮ ᱛᱚ ᱦᱟᱸᱜ ᱱᱚᱣᱟ ᱡᱤᱱᱤᱥ ᱠᱚᱫᱚ ᱞᱮ ᱤᱫᱤᱭᱟ᱾ ᱟᱫᱚ ᱱᱚᱣᱟ ᱵᱟᱝ ᱵᱟᱝ ᱛᱮ ᱯᱟᱥ ᱯᱟᱥ ᱛᱮ ᱮᱠᱷᱚᱱ 6 ᱪᱟᱸᱫᱚ ᱠᱷᱚᱱᱟᱜ 1 ᱥᱮᱨᱢᱟ ᱦᱩᱭᱱᱟ, 1.5 ᱥᱮᱨᱢᱟ ᱨᱮ ᱱᱚᱣᱟ ᱯᱟᱥ ᱮᱱᱟ᱾ ᱟᱫᱚ ᱱᱚᱜᱼᱚᱭ ᱯᱚᱭᱥᱟ ᱞᱮ ᱧᱟᱢ ᱟᱠᱟᱫ ᱛᱮ, ᱟᱫᱚ ᱟᱵᱚ ᱠᱚᱨᱮᱱ ᱜᱮ ᱡᱟᱦᱟᱸ ᱛᱤᱱᱟᱹᱜ ᱥᱟᱱᱛᱟᱲ ᱥᱟᱶᱛᱟ ᱨᱮ ᱠᱟᱹᱨᱤᱜᱚᱨ ᱠᱚ ᱢᱮᱱᱟᱜ ᱠᱚᱣᱟ, ᱩᱱᱠᱩᱣᱟᱜ ᱛᱤ ᱛᱮᱜᱮ ᱵᱮᱱᱟᱣ ᱠᱟᱛᱮ, ᱦᱮᱸ, ᱵᱮᱱᱟᱣᱮᱫᱼᱟ ᱠᱚ, ᱚᱱᱟ ᱠᱚ ᱡᱤᱱᱤᱥ ᱠᱚᱜᱮ ᱥᱮ ᱦᱟᱹᱛᱭᱟᱹᱨ ᱠᱚᱜᱮ ᱥᱮ ᱥᱟᱯᱟᱵ ᱠᱚᱜᱮ ᱛᱮᱦᱮᱧ ᱫᱚ ᱟᱞᱮ ᱰᱮᱵᱽᱨᱟ ᱛᱷᱟᱱᱟ ᱥᱚᱦᱤᱫ ᱠᱷᱩᱫᱤᱨᱟᱢ ᱠᱚᱞᱮᱡᱽ ᱛᱮᱞᱮ ᱤᱫᱤᱭᱮᱫᱟ᱾ ᱢᱮᱲᱦᱮᱫ ᱥᱟᱠᱚᱢ ᱠᱟᱱᱟ ᱦᱟᱸᱜ᱾ ᱦᱮᱸ, ᱢᱮᱲᱦᱮᱫ ᱥᱟᱠᱚᱢ᱾ ᱟᱪᱪᱷᱟ, ᱫᱟᱹᱣᱲᱟᱹ᱾ ᱱᱚᱣᱟ ᱫᱚ ᱦᱟᱸᱜ ᱫᱟᱹᱣᱲᱟᱹ ᱠᱟᱱᱟ᱾ ᱱᱚᱣᱟ ᱫᱟᱹᱣᱲᱟᱹ᱾ ᱱᱚᱜᱼᱚᱭ ᱱᱚᱣᱟ ᱦᱟᱸᱜ ᱴᱟᱢᱟᱠ ᱠᱟᱱ ᱛᱟᱵᱚᱱᱟ᱾ ᱪᱚᱞᱚ, ᱥᱩᱠᱩᱢᱟᱨ ᱜᱚᱢᱠᱮ ᱥᱟᱵ ᱠᱮᱜᱼᱟ ᱱᱟᱜ ᱴᱟᱢᱟᱠ᱾ ᱱᱚᱜᱼᱚᱭ ᱱᱟᱜ ᱛᱩᱢᱫᱟᱜ ᱠᱟᱱ ᱛᱟᱵᱚᱱᱟ᱾ ᱚᱱᱟ ᱨᱮᱜᱽᱲᱟ ᱠᱟᱱ ᱛᱟᱵᱚᱱᱟ᱾ ᱦᱳᱭ, ᱱᱚᱜᱼᱚᱭ ᱱᱚᱣᱟ ᱫᱚ ᱰᱷᱟᱠ ᱠᱟᱱ ᱛᱟᱵᱚᱱᱟ᱾ ᱢᱟᱥᱮ ᱰᱷᱟᱠ ᱚᱠᱟ ᱞᱮᱠᱟ ᱠᱚ ᱜᱚᱜᱟ, ᱠᱟᱹᱴᱤᱡ ᱤᱭᱟᱹ ᱜᱚᱫ ᱠᱟᱜ ᱢᱮ, ᱜᱚᱜ ᱜᱚᱫ ᱠᱟᱜ ᱢᱮ᱾ ᱟᱯᱮ ᱜᱚᱢᱠᱮ ᱠᱟᱹᱴᱤᱡ ᱤᱧ ᱞᱟᱹᱭᱟᱭ ᱠᱟᱱᱟ, ᱜᱚᱜ ᱜᱚᱫ ᱠᱟᱜ, ᱦᱮᱸ? ᱜᱚᱜ ᱠᱟᱛᱮ ᱠᱟᱹᱴᱤᱡ ᱤᱧ ᱞᱟᱹᱭᱟᱭᱟ, ᱠᱟᱹᱴᱤᱡ ᱥᱟᱰᱮ ᱦᱚᱪᱚ ᱜᱚᱫ ᱠᱟᱜ ᱢᱮ᱾ ᱢᱟ᱾ ᱛᱟᱭ ᱛᱚ? ᱦᱳᱭ, ᱦᱳᱭ᱾ ᱨᱮᱜᱽᱲᱟ ᱠᱚᱫᱚ ᱥᱟᱰᱮ ᱵᱚᱱ ᱧᱮᱞ ᱟᱠᱟᱫᱟ, ᱰᱷᱟᱠ ᱠᱟᱹᱴᱤᱡ ᱵᱚ ᱥᱟᱰᱮ ᱦᱚᱪᱚ ᱞᱮᱜᱮ, ᱦᱳᱭ᱾ ᱦᱮᱸ᱾ ᱴᱷᱤᱠ᱾ ᱱᱚᱣᱟ ᱫᱚ ᱞᱤᱯᱩᱨ ᱠᱟᱱ ᱛᱟᱵᱚᱱᱟ, ᱞᱤᱯᱩᱨ, ᱦᱮᱸ? ᱟᱪᱪᱷᱟ, ᱱᱚᱜᱼᱚᱭ ᱯᱟᱭᱜᱚᱱ, ᱯᱟᱭᱜᱚᱱ ᱫᱚ ᱱᱟᱜ ᱠᱟᱹᱴᱤᱡᱟᱜ ᱠᱚᱠᱚ ᱞᱟᱹᱭᱟᱜ ᱠᱟᱱᱟ ᱱᱟᱜ᱾ ᱞᱤᱯᱩᱨ ᱫᱚ ᱱᱚᱣᱟ ᱠᱷᱚᱱᱟᱜ ᱠᱟᱹᱴᱤᱡ ᱤᱭᱟᱹ ᱧᱚᱜᱟᱜ, ᱥᱮᱬᱟ ᱜᱮᱭᱟ, ᱦᱳᱭ᱾ ᱟᱬᱜᱚᱢ ᱛᱤᱨᱭᱳ᱾ ᱠᱟᱹᱴᱤᱡ ᱢᱟ ᱜᱚᱢᱠᱮ ᱛᱟᱠᱚ ᱢᱮᱱᱟᱜ ᱠᱚᱣᱟ, ᱠᱟᱹᱴᱤᱡ ᱚᱨᱟᱝ ᱟᱠᱚ ᱢᱟ᱾ ᱟᱬᱜᱚᱢ ᱛᱤᱨᱭᱳ᱾ ᱴᱷᱤᱠ ᱟᱪᱷᱮ, ᱜᱟᱱ ᱟᱠᱟᱱᱟ, ᱪᱚᱞᱚ᱾ ᱜᱟᱸᱰᱮ ᱛᱤᱨᱭᱳ᱾ ᱠᱟᱛᱮ ᱜᱟᱸᱰᱮ ᱛᱤᱨᱭᱳ᱾ ᱵᱤᱴᱤᱭᱟ᱾ ᱥᱟᱠᱣᱟ᱾ ᱪᱚᱞᱚ ᱠᱟᱹᱴᱤᱡ ᱚᱨᱚᱝᱟᱜ ᱢᱮ ᱱᱟᱥᱮᱱᱟᱜ᱾ ᱜᱷᱟᱱᱴᱤ ᱛᱟᱵᱚᱱᱟ, ᱦᱮᱸ? ᱪᱚᱞᱚ, ᱜᱷᱟᱱᱴᱤ᱾ ᱥᱟᱵ ᱜᱚᱫᱟᱜ ᱢᱮ, ᱦᱳᱭ᱾ ᱥᱟᱲᱯᱟ, ᱦᱮᱸ᱾ ᱥᱟᱲᱯᱟ ᱠᱟᱱ ᱛᱟᱵᱚᱱᱟ, ᱦᱮᱸ? ᱵᱷᱩᱣᱟᱹᱝ᱾ ᱵᱷᱩᱣᱟᱹᱝ, ᱦᱳᱭ᱾ ᱛᱟᱵᱚᱱᱟ ᱱᱟᱜ, ᱦᱮᱸ? ᱡᱤᱞᱤᱧ ᱦᱚᱛᱚᱫ ᱨᱮᱱᱟᱜ ᱛᱚ᱾ ᱪᱚᱞᱚ᱾ ᱱᱚᱣᱟ ᱫᱚ ᱢᱟᱨᱟᱜ ᱯᱤᱧᱪᱟᱹᱨ ᱠᱟᱱ ᱛᱟᱵᱚᱱᱟ ᱱᱟᱜ᱾ ᱪᱚᱞᱚ᱾ ᱠᱟᱹᱯᱤ ᱠᱟᱱ ᱛᱟᱵᱚᱱᱟ, ᱠᱟᱹᱯᱤ᱾ ᱟᱜ᱾ ᱱᱚᱣᱟ ᱫᱚ ᱯᱷᱟᱹᱲᱪᱟᱹᱜ ᱵᱟᱹᱱᱩᱜᱼᱟ ᱱᱟᱦᱟᱜ, ᱱᱚᱣᱟ ᱫᱚ ᱢᱟᱱᱮ ᱦᱮᱸ, ᱱᱚᱣᱟ ᱫᱚ ᱤᱭᱟᱹ ᱨᱮᱱᱟᱜ ᱠᱟᱱᱟ ᱛᱚ᱾ ᱦᱳᱭ, ᱵᱚᱸᱜᱟ ᱠᱟᱛᱮ ᱵᱚᱸᱜᱟ ᱛᱚ, ᱟᱫᱚ ᱱᱚᱣᱟ ᱨᱮᱱᱟᱜ ᱫᱚ ᱯᱷᱟᱹᱲᱪᱟᱹᱜ ᱫᱚ ᱵᱟᱝ ᱛᱟᱦᱮᱱᱟ᱾ ᱦᱳᱭ, ᱦᱳᱭ᱾ ᱥᱟᱨ᱾ ᱱᱚᱣᱟ ᱦᱚᱸ ᱢᱟᱫ ᱨᱮᱱᱟᱜ ᱫᱚ ᱵᱟᱭ ᱦᱩᱭᱩᱜᱼᱟ᱾ ᱱᱚᱣᱟ ᱫᱚ ᱢᱟᱫ, ᱱᱚᱣᱟ ᱫᱚ ᱢᱮᱲᱦᱮᱫ ᱨᱮᱱᱟᱜ, ᱱᱚᱣᱟ ᱫᱚ ᱢᱮᱲᱦᱮᱫ ᱨᱮᱱᱟᱜ ᱦᱩᱭᱩᱜᱼᱟ᱾ ᱱᱚᱣᱟ ᱥᱟᱨ ᱦᱟᱸᱜ ᱵᱚᱸᱜᱟ ᱨᱮ ᱞᱟᱜᱟᱜ ᱛᱟᱵᱚᱱᱟ ᱦᱟᱸᱜ, ᱵᱟᱦᱟ ᱵᱚᱸᱜᱟ ᱠᱚᱨᱮ ᱵᱟᱹᱲᱛᱤ ᱫᱚ ᱦᱟᱸᱜ᱾ ᱟᱪᱪᱷᱟ, ᱵᱚᱸᱜᱟ ᱫᱟᱹᱣᱲᱟᱹ᱾ ᱵᱚᱸᱜᱟ ᱫᱟᱹᱣᱲᱟᱹ ᱠᱟᱱᱟ ᱱᱚᱣᱟ ᱫᱚ᱾ ᱵᱚᱸᱜᱟ ᱫᱟᱹᱣᱲᱟᱹ᱾ ᱦᱮᱸ, ᱱᱚᱣᱟ ᱫᱚ ᱵᱚᱸᱜᱟ ᱫᱟᱹᱣᱲᱟᱹ ᱠᱟᱱᱟ ᱦᱟᱸᱜ᱾ ᱡᱟᱦᱮᱨ ᱨᱮ ᱡᱟᱦᱟᱸ ᱞᱟᱜᱟᱜ᱾ ᱦᱮᱸ, ᱡᱟᱦᱮᱨ ᱨᱮ ᱡᱟᱦᱟᱸ ᱞᱟᱜᱟᱜᱼᱟ, ᱥᱤᱨᱚᱢ ᱨᱮᱱᱟᱜ ᱠᱟᱱᱟ ᱱᱚᱣᱟ ᱫᱚ᱾ ᱥᱤᱨᱚᱢ ᱡᱚᱱᱚᱜ᱾ ᱦᱮᱸ, ᱥᱤᱨᱚᱢ ᱡᱚᱱᱚᱜ᱾ ᱵᱤᱱᱛᱤ ᱠᱚᱨᱮ ᱵᱚ ᱟᱸᱡᱚᱢ ᱟᱠᱟᱫ ᱜᱮᱭᱟ ᱱᱟᱜ ᱥᱤᱨᱚᱢ ᱡᱚᱱᱚᱜ᱾ ᱟᱪᱪᱷᱟ, ᱵᱚᱸᱜᱟ ᱥᱟᱠᱚᱢ᱾ ᱫᱮᱥ, ᱚᱱᱟᱜᱮ᱾ ᱵᱚᱸᱜᱟ ᱥᱟᱠᱚᱢ ᱦᱟᱸᱜ᱾ ᱱᱚᱣᱟ ᱪᱮᱫ ᱨᱮᱱᱟᱜ, ᱢᱮᱲᱦᱮᱫ ᱜᱮ ᱠᱟᱱᱟ ᱥᱮ? ᱢᱮᱲᱦᱮᱫ ᱨᱮᱱᱟᱜ ᱠᱟᱱᱟ, ᱦᱮᱸ? ᱵᱚᱸᱜᱟ ᱥᱟᱠᱚᱢ ᱱᱟᱜ, ᱦᱮᱸ? ᱱᱚᱣᱟ ᱫᱚ ᱵᱟᱦᱟ ᱵᱚᱸᱜᱟ ᱨᱮᱜᱮ ᱛᱚ ᱞᱟᱜᱟᱜᱼᱟ᱾ ᱦᱮᱸ, ᱵᱟᱦᱟ ᱵᱚᱸᱜᱟ ᱨᱮ᱾ ᱢᱚᱬᱮ ᱠᱚ ᱛᱩᱨᱩᱭ ᱠᱚᱣᱟᱜ᱾ ᱟᱪᱪᱷᱟ, ᱱᱚᱣᱟ ᱫᱚ ᱢᱚᱬᱮ ᱠᱚ ᱛᱩᱨᱩᱭ ᱠᱚᱣᱟᱜ ᱱᱟᱜ ᱵᱟᱨᱪᱷᱤ ᱦᱟᱯᱟ ᱠᱟᱱᱟ, ᱴᱷᱤᱠ ᱟᱪᱷᱮ? ᱢᱚᱬᱮ ᱠᱚ ᱛᱩᱨᱩᱭ ᱠᱚᱣᱟᱜ, ᱦᱮᱸ? ᱴᱷᱤᱠ ᱟᱪᱷᱮ᱾ ᱮᱫᱮᱞ ᱡᱟᱹᱱᱩᱢ ᱜᱟᱸᱰᱚ᱾ ᱜᱟᱸᱰᱚ ᱫᱚ ᱦᱟᱸᱜ ᱪᱮᱫ ᱠᱟᱹᱢᱤ ᱨᱮ ᱠᱟᱹᱴᱤᱡ ᱞᱟᱜᱟᱜᱼᱟ, ᱠᱷᱟᱴᱚ ᱢᱟᱪᱷᱟ? ᱱᱚᱣᱟ ᱫᱚ ᱦᱟᱸᱜ ᱥᱮᱫᱟᱭ ᱚᱱᱟ ᱢᱟᱱᱛᱟᱨ ᱠᱚ ᱫᱩᱲᱩᱵ ᱛᱟᱦᱮᱸᱫ, ᱚᱱᱟ ᱢᱟᱱᱛᱟᱨ ᱫᱩᱲᱩᱵ ᱨᱮ ᱱᱚᱣᱟ ᱨᱮ ᱫᱩᱲᱩᱵ ᱠᱟᱛᱮ ᱢᱟᱱᱛᱟᱨ ᱠᱚ ᱥᱟᱱᱟᱭ ᱛᱟᱦᱮᱸᱫ᱾ ᱚᱠᱟ ᱫᱟᱨᱮ ᱨᱮᱱᱟᱜ ᱠᱟᱱᱟ ᱢᱟᱥᱮ? ᱮᱫᱮᱞ᱾ ᱮᱫᱮᱞ, ᱮᱫᱮᱞ ᱨᱮᱱᱟᱜ ᱜᱮ, ᱮᱠᱵᱟᱨᱮ ᱮᱫᱮᱞ, ᱛᱟᱭ ᱛᱚ? ᱦᱳᱭ, ᱵᱟᱦ᱾ ᱮᱠᱫᱚᱢ ᱮᱫᱮᱞ᱾ ᱟᱨ ᱵᱟᱝᱠᱷᱟᱱ ᱮᱫᱮᱞ ᱡᱟᱹᱱᱩᱢ ᱜᱟᱸᱰᱚ ᱠᱷᱟᱱ ᱫᱚ ᱚᱱᱟ ᱜᱟᱸᱰᱚ ᱠᱚ ᱯᱟᱸᱡᱟ ᱵᱟᱲᱟᱭᱟ ᱱᱟᱜ, ᱵᱟᱠᱚ ᱵᱟᱲᱟᱭ ᱠᱷᱟᱱ ᱦᱟᱸᱜ᱾ ᱦᱮᱸ, ᱨᱮᱱᱟᱜ ᱠᱟᱱᱟ ᱥᱮ? ᱵᱷᱮᱱᱰᱨᱟ᱾ ᱵᱷᱮᱱᱰᱨᱟ ᱨᱮᱱᱟᱜ ᱠᱟᱱᱟ ᱦᱟᱸᱜ, ᱫᱮᱦᱮ ᱵᱟᱹᱛᱤ, ᱦᱮᱸ? ᱱᱚᱣᱟ ᱫᱚ ᱦᱟᱸᱜ ᱫᱮᱦᱮ᱾ ᱵᱟᱯᱞᱟ ᱨᱮᱠᱚ ᱡᱩᱞᱟ᱾ ᱦᱮᱸ, ᱚᱱᱟ ᱠᱚ ᱡᱩᱞᱟ ᱱᱟᱜ, ᱫᱮᱦᱮ ᱵᱟᱹᱛᱤ᱾ ᱦᱟᱸᱜ ᱱᱤᱢ ᱪᱟᱨᱮᱡ ᱠᱟᱱ ᱛᱟᱵᱚᱱᱟ᱾ ᱱᱤᱢ ᱪᱟᱨᱮᱡ, ᱪᱟᱨᱮᱡ, ᱦᱮᱸ? ᱵᱟᱯᱞᱟ ᱨᱮᱜᱮ ᱞᱟᱜᱟᱜᱼᱟ᱾ ᱦᱮᱸ᱾ ᱵᱚᱸᱜᱟ ᱜᱟᱸᱰᱚ᱾ ᱡᱟᱦᱟᱸ ᱵᱚᱸᱜᱟ ᱠᱚ ᱟᱹᱨᱩᱵ ᱠᱚᱣᱟ, ᱱᱟᱭᱠᱮ ᱠᱚ ᱟᱹᱨᱩᱵ ᱠᱚᱣᱟ᱾ ᱱᱟᱭᱠᱮ ᱨᱟᱪᱟᱨᱮ᱾ ᱱᱟᱭᱠᱮ ᱨᱟᱪᱟᱨᱮ᱾ ᱱᱟᱭᱠᱮ ᱨᱟᱪᱟᱨᱮ᱾ ᱚᱱᱟ ᱫᱚ ᱡᱟᱦᱟᱸ ᱛᱷᱟᱱ ᱨᱮᱵᱚᱱ ᱤᱭᱟᱹᱭᱟ᱾ ᱛᱷᱟᱱ ᱨᱮᱵᱚᱱ ᱮᱢᱟ, ᱛᱟᱭ ᱛᱚ? ᱡᱟᱦᱮᱨ ᱛᱷᱟᱱ ᱨᱮ, ᱦᱳᱭ᱾ ᱡᱟᱦᱮᱨ ᱛᱷᱟᱱ ᱨᱮ ᱡᱟᱦᱟᱸ ᱵᱚ ᱤᱭᱟᱹᱭᱟ᱾ ᱩᱠᱷᱩᱲ, ᱩᱠᱷᱩᱲ᱾ ᱩᱠᱷᱩᱲ ᱫᱮ᱾ ᱱᱚᱜᱼᱚᱭ ᱛᱟᱵᱚᱱ ᱩᱠᱷᱩᱲ ᱦᱟᱸᱜ᱾ ᱢᱟ ᱠᱟᱹᱴᱤᱡ ᱰᱤᱥᱠᱟᱥ ᱜᱚᱫ ᱠᱟᱜ ᱢᱮ ᱠᱟᱹᱴᱤᱡ᱾ ᱱᱚᱣᱟ ᱫᱚ ᱦᱟᱸᱜ ᱡᱟᱦᱟᱸ ᱟᱫᱣᱟ ᱪᱟᱣᱞᱮ ᱠᱚᱵᱚ ᱤᱭᱟᱹᱭᱟ ᱥᱮ ᱪᱮᱫ? ᱱᱚᱣᱟ ᱟᱫᱣᱟ ᱪᱟᱣᱞᱮ ᱡᱟᱦᱟᱸ ᱱᱟᱭᱠᱮ ᱡᱟᱦᱟᱸᱭ ᱵᱚᱸᱜᱟᱭᱟ, ᱚᱱᱟ ᱟᱫᱣᱟ ᱦᱳᱲᱳ ᱡᱟᱦᱟᱸ ᱱᱚᱣᱟ ᱨᱮ ᱞᱟᱹᱦᱩᱫ ᱠᱟᱛᱮ ᱚᱱᱟ ᱜᱮ ᱵᱚᱸᱜᱟ ᱟᱨᱠᱤ᱾ ᱟᱪᱪᱷᱟ, ᱱᱚᱣᱟ ᱫᱚ ᱩᱠᱷᱩᱲ, ᱱᱚᱣᱟ ᱯᱟᱨᱠᱚᱢ, ᱯᱟᱨᱠᱚᱢ᱾ ᱟᱪᱪᱷᱟ, ᱯᱟᱨᱠᱚᱢ ᱫᱚ ᱱᱚᱜᱼᱚᱭ᱾ ᱚᱠᱟ ᱢᱟᱥᱮ? ᱱᱚᱜᱼᱚᱭ, ᱱᱚᱜᱼᱚᱭ᱾ ᱚ, ᱮᱭ ᱛᱚ, আমরা তো খাটেই বসেছিলাম, এই তো, ᱟᱪᱪᱷᱟ, ᱟᱪᱪᱷᱟ᱾ ᱦᱮᱸ᱾ ᱴᱷᱤᱠ ᱟᱪᱷᱮ, ᱯᱟᱨᱠᱚᱢ, ᱦᱮᱸ? ᱚᱱᱟ ᱯᱟᱨᱠᱚᱢ ᱨᱮᱱᱟᱜ ᱠᱟᱱᱟ᱾ ᱟᱪᱪᱷᱟ, ᱚᱱᱟ ᱯᱟᱨᱠᱚᱢ ᱫᱚ ᱦᱟᱸᱜ ᱚᱱᱟ ᱠᱟᱹᱴᱤᱡ ᱵᱚ ᱞᱟᱹᱭᱟᱜ ᱢᱟ ᱱᱚᱰᱮ ᱢᱟ ᱠᱟᱹᱴᱤᱡ, ᱚᱱᱟ ᱵᱟᱵᱮᱨ ᱛᱮ ᱦᱟᱸᱜ, ᱱᱮᱛᱟᱨ ᱢᱟ ᱦᱟᱱᱮ ᱯᱞᱟᱥᱴᱤᱠ ᱨᱮᱱᱟᱜ ᱛᱮᱠᱚ ᱜᱟᱞᱟᱝ ᱮᱜᱼᱟ, ᱦᱮᱸ ᱥᱮ ᱵᱟᱝ? ᱩᱱ ᱥᱮᱫᱟᱭ ᱪᱮᱫ ᱛᱮᱵᱚ ᱜᱟᱞᱟᱝ ᱠᱮᱭᱟ? ᱢᱟᱪᱠᱚᱢ ᱫᱚ ᱢᱮᱱᱟᱜᱼᱟ, ᱟᱨ ᱯᱟᱴ ᱛᱮᱵᱚ ᱜᱟᱞᱟᱝ ᱠᱮᱭᱟ ᱥᱮ ᱪᱮᱫ? ᱦᱚᱸ, ᱯᱟᱴ ᱵᱟᱵᱮᱨ ᱦᱚᱸ᱾ ᱠᱚᱨᱮ ᱵᱟᱵᱮᱨ ᱠᱚᱦᱚᱸ, ᱦᱮᱸ, ᱦᱮᱸ, ᱦᱮᱸ᱾ ᱚᱱᱟ ᱵᱟᱨᱭᱟ ᱛᱮᱜᱮ ᱜᱟᱞᱟᱝ᱾ ᱦᱮᱸ, ᱦᱮᱸ, ᱵᱤᱥᱮᱥ ᱠᱚᱨᱮ᱾ ᱦᱚᱸ, ᱚᱱᱟ ᱯᱟᱴ ᱛᱮᱜᱮ ᱚᱱᱟ ᱥᱮᱬᱟ ᱥᱮᱬᱟ ᱵᱟᱵᱮᱨ ᱠᱚ ᱵᱮᱱᱟᱣ᱾ ᱦᱮᱸ, ᱦᱮᱸ, ᱵᱟᱨᱟᱭ ᱥᱮᱬᱟ ᱥᱮᱬᱟ ᱡᱟᱦᱟᱸ᱾ ᱵᱟᱵᱮᱨ, ᱦᱮᱸ, ᱦᱮᱸ᱾ ᱛᱟᱨᱯᱚᱨᱮ ᱞᱟᱢᱟᱜ, ᱱᱚᱜᱼᱚᱭ ᱞᱟᱢᱟᱜ ᱦᱟᱸᱜ ᱟᱹᱰᱤ ᱦᱚᱲ ᱱᱤᱛᱚᱜ ᱵᱟᱠᱚ ᱱᱚᱣᱟ ᱫᱚ ᱵᱟᱠᱚ ᱵᱟᱲᱟᱭᱟ, ᱟᱹᱰᱤ ᱦᱚᱲ ᱜᱮ ᱵᱟᱲᱟᱭᱟ, ᱦᱮᱸ᱾ ᱠᱟᱹᱴᱤᱡ ᱞᱟᱹᱭ ᱵᱩᱡᱷᱟᱹᱣ ᱠᱚᱢᱮ᱾ ᱟᱨ ᱱᱚᱣᱟ ᱫᱚ ᱦᱟᱸᱜ ᱚᱱᱮ ᱤᱧ ᱡᱮᱴᱩᱠᱩᱧ ᱵᱟᱲᱟᱭᱟ, ᱟᱫᱚ ᱜᱚᱢᱠᱮ ᱦᱚᱸ ᱢᱮᱱᱟᱭᱟ, ᱢᱟᱱᱮ ᱚᱱᱮ ᱡᱮ ᱠᱟᱸᱛ ᱠᱚᱵᱚ ᱤᱭᱟᱹ ᱠᱮᱭᱟ ᱛᱚ, ᱦᱮᱸ, ᱦᱟᱥᱟ ᱠᱚᱵᱚ ᱪᱤᱠᱟᱹ ᱠᱮᱭᱟ? ᱱᱚᱜᱼᱚ ᱱᱚᱰᱮ ᱧᱮᱞ ᱪᱤᱠᱟᱹᱲ, ᱦᱟᱥᱟ ᱪᱤᱠᱟᱹᱲ ᱞᱟᱹᱜᱤᱫ᱾ ᱱᱚᱜᱼᱚᱭ ᱡᱟᱦᱟᱸ ᱦᱟᱥᱟ ᱪᱤᱠᱟᱹᱲ ᱜᱮ ᱵᱩᱡᱷᱟᱹᱜ ᱠᱟᱱᱟ ᱥᱮ, ᱱᱚᱣᱟ ᱫᱚ ᱞᱟᱢᱟᱜ ᱠᱟᱱᱟ᱾ ᱞᱟᱢᱟᱜ ᱠᱟᱱᱟ, ᱦᱳᱭ᱾ ᱞᱟᱢᱟᱜ ᱠᱟᱱᱟ᱾ ᱞᱟᱢᱟᱜ ᱟᱠᱟᱫ ᱠᱚ᱾ ᱱᱚᱣᱟ ᱞᱟᱢᱟᱜ ᱛᱮᱜᱮ ᱠᱚ ᱪᱤᱠᱟᱹᱲ ᱟᱠᱟᱫᱼᱟ ᱱᱚᱣᱟ᱾ ᱦᱳᱭ, ᱦᱳᱭ᱾ ᱦᱮᱸ᱾ ᱱᱚᱣᱟ ᱫᱚ ᱞᱟᱢᱟᱜ ᱠᱟᱱᱟ, ᱦᱮᱸ᱾ ᱟᱨ ᱱᱚᱣᱟ, ᱟᱪᱪᱷᱟ, ᱱᱚᱣᱟ ᱫᱟᱨᱮ ᱨᱮᱱᱟᱜ ᱧᱩᱛᱩᱢ ᱪᱮᱫ ᱠᱟᱱᱟ ᱞᱟᱹᱭ ᱢᱮᱥᱮ? ᱞᱟᱢᱟᱜ ᱜᱮ᱾ ᱫᱟᱨᱮ ᱜᱮ᱾ ᱞᱟᱢᱟᱜ ᱨᱮᱱᱟᱜ ᱡᱚ ᱠᱟᱱᱟ᱾ ᱚᱱᱟ ᱨᱮᱱᱟᱜ ᱮᱠᱫᱚᱢ ᱚᱨᱤᱡᱤᱱᱟᱞ ᱡᱩᱫᱤ ᱱᱚᱰᱮ ᱯᱨᱚᱢᱟᱱ ᱵᱚᱱ ᱧᱮᱞᱟ, ᱱᱚᱜᱼᱚ ᱱᱟ ᱡᱟᱦᱟᱸ ᱠᱟᱸᱛ ᱯᱮ ᱧᱮᱞ ᱮᱫᱟ, ᱱᱚᱣᱟ ᱫᱚ ᱪᱤᱠᱟᱹᱲ ᱜᱮᱭᱟ ᱥᱮ? ᱪᱤᱠᱟᱹᱲ ᱜᱮ, ᱦᱳᱭ᱾ ᱱᱚᱜᱼᱚ ᱱᱟ, ᱱᱚᱜᱼᱚᱭ ᱪᱤᱠᱟᱹᱲ ᱨᱮᱱᱟᱜ ᱯᱞᱟᱥᱴᱟᱨ ᱞᱮᱠᱟ ᱵᱩᱡᱷᱟᱹᱜ ᱠᱟᱱᱟ, ᱠᱤᱱᱛᱩ ᱦᱟᱥᱟ ᱠᱟᱱᱟ᱾ ᱦᱟᱥᱟ ᱠᱟᱱᱟ, ᱦᱮᱸ᱾ ᱠᱤᱱᱛᱩ ᱱᱚᱣᱟ ᱞᱟᱢᱟᱜ ᱛᱮᱜᱮ ᱠᱚ ᱪᱤᱠᱟᱹᱲ ᱟᱠᱟᱫᱼᱟ, ᱛᱟᱭ ᱛᱚ? ᱦᱳᱭ, ᱦᱳᱭ᱾ ᱟᱪᱪᱷᱟ, ᱱᱚᱣᱟ ᱠᱤ ᱫᱤᱠᱩ ᱛᱮ ᱦᱟᱸᱜ ᱤᱭᱟᱹ ᱠᱚ ᱞᱟᱹᱭᱟᱜ ᱠᱟᱱᱛᱮ ᱡᱮ ᱠᱨᱤᱥᱱᱚᱪᱩᱲᱟ? ᱚᱱᱟ ᱫᱟᱨᱮ ᱠᱟᱱᱟ? ᱵᱟᱝ, ᱵᱟᱝ ᱠᱟᱱᱟ᱾ ᱵᱟᱝ ᱠᱟᱱᱟ ᱛᱚ? ᱚᱱᱟ ᱫᱚ ᱵᱟᱝ ᱠᱟᱱᱟ᱾ ᱟᱪᱪᱷᱟ, ᱴᱷᱤᱠ ᱟᱪᱷᱮ, ᱱᱚᱣᱟ ᱠᱚᱱᱯᱷᱤᱭᱩᱡᱽ ᱫᱩᱨ ᱞᱟᱢᱟᱜ ᱫᱚ ᱞᱟᱢᱟᱜ ᱜᱮ ᱱᱚᱣᱟ ᱫᱚ᱾ ᱞᱟᱢᱟᱜ ᱫᱚ ᱞᱟᱢᱟᱜ ᱜᱮ, ᱠᱨᱤᱥᱱᱚᱪᱩᱲᱟ ᱨᱮᱱᱟᱜ ᱡᱚ ᱱᱚᱝᱠᱟᱱᱟᱜ, ᱠᱤᱱᱛᱩ ᱵᱟᱝ ᱠᱟᱱᱟ᱾ ᱚᱥᱟᱨᱟ, ᱟᱪᱪᱷᱟ, ᱟᱪᱪᱷᱟ᱾ ᱟᱪᱪᱷᱟ, ᱪᱮᱫ ᱫᱟᱨᱮ ᱨᱮᱱᱟᱜ ᱠᱟᱱᱟ ᱥᱟᱠᱟᱢ, ᱚᱱᱟ ᱦᱚᱸ ᱞᱟᱹᱭᱟᱜ ᱢᱮ᱾ ᱱᱚᱣᱟ ᱫᱚ ᱜᱷᱚᱸᱜᱩ ᱫᱟᱨᱮ ᱨᱮᱱᱟᱜ ᱜᱷᱚᱸᱜᱩ ᱥᱟᱠᱟᱢ ᱛᱮ ᱡᱟᱦᱟᱸ ᱜᱷᱚᱸᱜᱩ ᱵᱮᱱᱟᱣ ᱠᱟᱱᱟ᱾ ᱱᱚᱣᱟ ᱪᱮᱫ ᱠᱟᱹᱢᱤ ᱨᱮ ᱞᱟᱜᱟᱣ ᱠᱚᱜᱼᱟ? ᱱᱚᱣᱟ ᱫᱚ ᱡᱟᱹᱯᱩᱫ ᱫᱤᱱ ᱡᱟᱦᱟᱸ ᱟᱨᱠᱤ ᱠᱚ ᱩᱢᱩᱞ ᱞᱟᱹᱜᱤᱫ ᱛᱮ᱾ ᱢᱟᱱᱮ ᱫᱟᱜ ᱡᱟᱹᱲᱤ ᱠᱷᱚᱱᱟᱜ ᱩᱢᱩᱞ ᱞᱟᱹᱜᱤᱫ ᱛᱮ, ᱫᱟᱜ ᱡᱟᱹᱲᱤ ᱠᱷᱚᱱᱟᱜ ᱟᱞᱚ ᱵᱚ ᱞᱚᱦᱚᱫᱚᱜ ᱢᱟ, ᱮᱠᱫᱚᱢ᱾ ᱠᱟᱹᱢᱤ ᱠᱟᱹᱥᱱᱤ ᱦᱚᱲ ᱠᱟᱱᱟ ᱵᱚ ᱛᱚ᱾ ᱟᱫᱚ ᱱᱚᱣᱟ ᱡᱟᱦᱟᱸ ᱛᱮ ᱱᱚᱰᱮ ᱵᱚ ᱦᱟᱛᱟᱣ ᱞᱮᱠᱷᱟᱱ ᱮᱠᱫᱚᱢ ᱵᱟᱵᱚ ᱞᱚᱦᱚᱫ᱾ ᱜᱷᱚᱸᱜᱚ ᱞᱮᱱᱠᱷᱟᱱ ᱜᱮ᱾ ᱜᱷᱚᱸᱜᱚ ᱠᱚ ᱵᱮᱱᱟᱣ ᱛᱟᱦᱮᱸᱫ᱾ ᱟᱪᱪᱷᱟ᱾ ᱜᱷᱚᱸᱜᱚ ᱫᱚ ᱵᱟᱝ ᱛᱟᱦᱮᱸ ᱠᱟᱱᱟ, ᱱᱮᱛᱟᱨ ᱫᱚ ᱯᱚᱞᱤᱛᱷᱤᱱ ᱡᱮᱢᱚᱱ ᱩᱰᱩᱝ ᱠᱟᱱᱟ᱾ ᱦᱮᱸ᱾ ᱯᱚᱞᱤᱛᱷᱤᱱ ᱜᱮ ᱡᱚᱠᱷᱚᱱ ᱵᱟᱝ ᱩᱰᱩᱠ ᱠᱟᱱᱟ, ᱱᱚᱣᱟ ᱫᱚ ᱮᱠᱫᱚᱢ ᱮᱱᱥᱤᱭᱮᱱᱴ ᱠᱟᱱᱟ ᱱᱚᱣᱟ ᱠᱚᱫᱚ᱾ ᱮᱠᱵᱟᱨᱮ, ᱮᱠᱵᱟᱨᱮ ᱚᱨᱤᱡᱤᱱ ᱠᱟᱱᱟ ᱱᱚᱣᱟ ᱫᱚ, ᱚᱨᱤᱡᱤᱱ ᱠᱟᱱᱟ ᱮᱠᱵᱟᱨᱮ᱾ ᱳᱞ, ᱦᱮᱸ? ᱟᱫᱚ ᱜᱷᱚᱸᱜᱩ, ᱜᱷᱚᱸᱜᱩ, ᱜᱷᱚᱸᱜᱩ᱾ ঘুঘু। এটা যখন কোনো ওই গায়ে ঢাকা দেওয়ার বর্ষার সময় যে কোনো কিছু যখন আবিষ্কার হয়, তখন সাঁওতাল সমাজের মানুষরা এইটা ই করে, ᱦᱮᱸ᱾ ᱟᱨ ᱱᱚᱣᱟ ᱫᱚ ᱪᱮᱫ ᱠᱟᱹᱢᱤ ᱨᱮ ᱞᱟᱜᱟᱜ ᱠᱟᱱ ᱛᱟᱦᱮᱱᱟ? ᱞᱟᱲ ᱪᱮᱫ? ᱛᱚᱞ᱾ ᱛᱚᱞ᱾ ᱛᱚᱞ, ᱱᱚᱣᱟ ᱫᱚ ᱵᱟᱵᱮᱨ ᱨᱮᱱᱟᱜ ᱠᱟᱹᱢᱤ ᱮᱢᱟ ᱵᱤᱥᱟᱞ᱾ ᱵᱟᱵᱮᱨ, ᱦᱳᱭ᱾ ᱵᱚᱱ ᱵᱮᱱᱟᱣ, ᱞᱟᱲ ᱛᱮᱵᱚᱱ ᱛᱚᱞᱟ, ᱵᱟᱵᱮᱨ ᱛᱮᱵᱚᱱ ᱛᱚᱞᱟ, ᱠᱚ ᱞᱟᱹᱭᱟ ᱥᱮ, ᱱᱚᱣᱟ ᱞᱟᱲ᱾ ᱟᱨ ᱠᱤᱱᱛᱩ ᱡᱟᱦᱮᱨ ᱨᱮᱱᱟᱜ ᱥᱟᱹᱲᱤᱢ ᱦᱚᱸᱛᱚ ᱱᱚᱣᱟ ᱛᱮᱠᱚ ᱛᱚᱞᱟ᱾ ᱦᱳᱭ, ᱱᱚᱣᱟ ᱛᱮᱜᱮ ᱠᱚ ᱛᱚᱞᱟ᱾ ᱦᱮᱸ᱾ ᱞᱟᱲ, ᱞᱟᱲ, ᱞᱟᱲ ᱠᱟᱡᱽ ᱠᱚᱨᱮ᱾ ᱞᱟᱲ᱾ ᱱᱚᱣᱟ ᱫᱚ ᱫᱟᱸᱥᱟᱭ ᱚᱠᱛᱮ᱾ ᱫᱟᱸᱥᱟᱭ ᱨᱮᱱᱟᱜ, ᱟᱪᱪᱷᱟ᱾ ᱜᱩᱨᱩ ᱪᱮᱞᱟ ᱠᱚᱣᱟᱜ, ᱟᱪᱪᱷᱟ, ᱜᱩᱨᱩ ᱪᱮᱞᱟ ᱠᱚᱣᱟᱜ, ᱴᱷᱤᱠ᱾ ᱚᱱᱟ ᱤᱭᱟᱹ ᱠᱟᱱᱟ ᱦᱟᱸᱜ? ᱵᱟᱪᱠᱚᱢ᱾ ᱱᱚᱣᱟ ᱫᱚ ᱪᱮᱫ? ᱪᱟᱢᱩᱴ, এটা চামুট লেখো, চামুট, চামুট। এটা দাঁসাই ফেস্টিভ্যালে, সাঁওতাল সমাজের যে দাঁসাই ফেস্টিভ্যাল রয়েছে, তাতে এটা কাজে লাগে। ᱱᱚᱣᱟ ᱟᱹᱰᱤ ᱤᱢᱯᱚᱨᱴᱮᱱᱴ ᱱᱚᱣᱟ᱾ ᱦᱮᱸ, ᱦᱮᱸ᱾ ᱠᱤᱛᱟᱹ ᱯᱟᱹᱴᱭᱟᱹ ᱟᱨ ᱚᱱᱟ ᱫᱚ? ᱪᱤᱨᱟᱹ᱾ ᱠᱤᱛᱟᱹ ᱯᱟᱹᱴᱭᱟᱹ, ᱛᱟᱭ ᱛᱚ? ᱠᱤᱛᱟᱹ ᱨᱮ ᱞᱟᱜᱟᱜᱼᱟ? ᱠᱟᱹᱴᱤᱡ ᱞᱟᱹᱭᱟ᱾ ᱵᱟᱯᱞᱟ ᱨᱮ᱾ ᱵᱟᱯᱞᱟ ᱨᱮ᱾ ᱡᱚᱠᱷᱚᱱ ᱤᱭᱟᱹ ᱠᱚ ᱚᱡᱚᱜ ᱮᱭᱟ, ᱡᱚᱠᱷᱚᱱ ᱥᱩᱱᱩᱢ ᱥᱟᱥᱟᱝ ᱠᱚ ᱚᱡᱚᱜ ᱮᱭᱟ, ᱠᱩᱲᱤ ᱜᱤᱫᱽᱨᱟᱹ ᱦᱳᱠ, ᱠᱚᱲᱟ ᱜᱤᱫᱽᱨᱟᱹ ᱦᱳᱠ, ᱱᱚᱣᱟ ᱯᱟᱹᱴᱭᱟᱹ ᱨᱮᱜᱮ ᱫᱩᱲᱩᱵ ᱠᱟᱛᱮ, ᱦᱮᱸ, ᱫᱩᱲᱩᱵ ᱟᱭ, ᱦᱮᱸ, ᱠᱤᱛᱟᱹ ᱯᱟᱹᱴᱭᱟᱹ ᱨᱮ ᱫᱩᱲᱩᱵ ᱠᱟᱛᱮ᱾ ᱯᱮ ᱢᱚᱠᱟ, ᱯᱮ ᱢᱚᱠᱟ ᱥᱮ ᱦᱳᱭ, ᱦᱳᱭ᱾ ᱚᱱᱟ, ᱦᱳᱭ, ᱢᱚᱬᱮ ᱢᱚᱠᱟ, ᱦᱮᱸ, ᱮᱭᱟᱭ ᱢᱚᱠᱟ ᱵᱟᱠᱷᱟᱱ ᱯᱮ ᱢᱚᱠᱟ᱾ ᱯᱮ ᱯᱟᱹᱴᱤ ᱢᱮᱱᱟᱜᱼᱟ᱾ ᱯᱮ ᱯᱟᱹᱴᱤ ᱢᱮᱱᱟᱜᱼᱟ, ᱱᱚᱣᱟ ᱫᱚ ᱯᱮ ᱯᱟᱹᱴᱤ, ᱢᱤᱫ, ᱵᱟᱨ, ᱯᱮ᱾ ᱯᱮ, ᱦᱳᱭ᱾ ᱯᱮ ᱯᱟᱹᱴᱤ ᱢᱮᱱᱟᱜᱼᱟ᱾ ᱯᱮ ᱯᱟᱹᱴᱤ᱾ ᱟᱨ ᱢᱚᱬᱮ ᱢᱚᱠᱟ ᱢᱮᱱᱟᱜᱼᱟ, ᱢᱚᱬᱮ ᱢᱚᱠᱟ, ᱳᱭ ᱡᱟᱦᱟᱸ ᱵᱚ ᱞᱟᱹᱭᱟᱜ ᱠᱟᱱᱟ᱾ ᱪᱮᱫ? ᱚᱱᱟ ᱨᱮᱱᱟᱜ ᱠᱟᱹᱢᱤ ᱞᱟᱹᱭ ᱢᱮ᱾ ᱱᱚᱣᱟ ᱫᱚ ᱦᱟᱱᱮ ᱡᱟᱦᱮᱨ ᱟᱭᱳᱣᱟᱜ ᱡᱟᱦᱟᱸ ᱤᱭᱟᱹᱭ ᱫᱤᱯᱤᱞᱟ, ᱫᱟᱹᱣᱲᱟᱹᱭ ᱫᱤᱯᱤᱞᱟᱭ, ᱡᱟᱦᱮᱨ ᱟᱭᱳᱣᱟᱜ᱾ ᱚᱱᱟ ᱠᱤᱛᱟᱹ ᱠᱟᱹᱰᱩᱢ᱾ ᱠᱤᱛᱟᱹ ᱠᱟᱹᱰᱩᱢ᱾ ᱟᱨ ᱱᱚᱜᱼᱚ ᱱᱟ ᱵᱟᱲᱟᱭ ᱜᱮᱛᱚ? ᱵᱮᱥ, ᱮᱴᱟ ᱦᱩᱭ ᱜᱮᱪᱷᱮ, ᱠᱚᱢᱯᱞᱤᱴ, ᱦᱮᱸ? ᱟᱪᱪᱷᱟ, ᱱᱤᱛ ᱫᱚ ᱦᱟᱸᱜ ᱱᱚᱰᱮ ᱨᱟᱢᱪᱚᱸᱫᱽᱨᱚ ᱥᱚᱨᱮᱱᱟᱜ ᱚᱲᱟᱜ ᱛᱮᱞᱮ ᱦᱮᱡ ᱟᱠᱟᱱᱟ᱾ ᱱᱤᱛ ᱫᱚ ᱟᱞᱮ ᱦᱟᱸᱜ ᱰᱮᱵᱽᱨᱟ ᱛᱷᱟᱱᱟ ᱥᱚᱦᱤᱫ ᱠᱷᱩᱫᱤᱨᱟᱢ ᱥᱢᱨᱤᱛᱤ ᱢᱚᱦᱟᱵᱤᱫᱽᱫᱟᱞᱚᱭ ᱥᱟᱱᱛᱟᱲᱤ ᱰᱤᱯᱟᱨᱴᱢᱮᱱᱴ ᱠᱷᱚᱱᱟᱜ ᱡᱟᱦᱟᱸ ᱢᱤᱭᱩᱡᱤᱭᱟᱢ ᱡᱷᱤᱡᱩᱜ ᱠᱟᱱᱟ, ᱱᱚᱜᱼᱚᱭ ᱡᱟᱦᱟᱸ ᱟᱵᱚᱣᱟᱜ ᱵᱚᱸᱜᱟ ᱥᱟᱯᱟᱵ ᱠᱚ, ᱨᱩ ᱥᱟᱯᱟᱵ ᱠᱚ ᱟᱨ ᱪᱟᱥᱵᱟᱥ ᱠᱚ ᱨᱮᱭᱟᱜ ᱡᱟᱦᱟᱸ ᱥᱟᱯᱟᱵ ᱠᱚ ᱛᱟᱦᱮᱸ ᱠᱟᱱᱟ, ᱟᱫᱚ ᱱᱚᱣᱟ ᱠᱚ ᱡᱷᱚᱛᱚ ᱦᱮᱱᱰ ᱳᱵᱷᱟᱨ ᱮᱫ ᱞᱮᱭᱟ ᱨᱟᱢᱪᱚᱸᱫᱽᱨᱚ ᱥᱚᱨᱮᱱ ᱵᱟᱹᱵᱩ᱾ ᱦᱮᱸ, ᱟᱹᱛᱩ ᱛᱟᱭ ᱫᱚ ᱦᱩᱭᱩᱜ ᱠᱟᱱᱟ ᱵᱟᱠᱟᱭᱥᱳᱞᱟ, ᱛᱟᱭ ᱛᱚ? ᱰᱟᱠᱟᱭᱥᱳᱞ, ᱰᱟᱠᱟᱭᱥᱳᱞ᱾ ᱰᱟᱠᱟᱭᱥᱳᱞ᱾ ᱟᱪᱪᱷᱟ, ᱰᱟᱠᱟᱭᱥᱳᱞ, ᱛᱟᱨᱯᱚᱨᱮ ᱥᱤᱞᱫᱟ, ᱵᱤᱱᱯᱩᱨ, ᱡᱷᱟᱲᱜᱨᱟᱢ᱾ ᱟᱨᱦᱚᱸ ᱡᱩᱫᱤ ᱮᱴᱟᱜ ᱮᱴᱟᱜ ᱡᱟᱦᱟᱸᱭ ᱠᱚ ᱱᱚᱝᱠᱟᱱ ᱮᱴᱟᱜ ᱠᱚᱞᱮᱡᱽ ᱠᱚᱨᱮ ᱥᱮ ᱤᱭᱩᱱᱤᱵᱷᱟᱨᱥᱤᱴᱤ ᱠᱚᱨᱮ ᱡᱩᱫᱤ ᱱᱚᱝᱠᱟᱱᱟᱜ ᱥᱟᱯᱟᱵ ᱠᱚ ᱤᱫᱤ ᱥᱟᱱᱟ ᱯᱮᱭᱟ, ᱮᱱᱠᱷᱟᱱ ᱱᱚᱰᱮ ᱨᱟᱢᱪᱚᱸᱫᱽᱨᱚ ᱥᱚᱨᱮᱱ ᱵᱟᱹᱵᱩ ᱥᱟᱞᱟᱜ ᱯᱮ ᱡᱳᱜᱟᱡᱳᱜᱽ ᱫᱟᱲᱮᱭᱟᱜᱼᱟ, ᱮᱱᱠᱷᱟᱱ ᱩᱱᱤ ᱫᱚ ᱟᱵᱚᱭ ᱜᱚᱲᱚᱭ ᱮᱢᱟ ᱵᱚᱱᱟ᱾ ᱴᱷᱤᱠ ᱟᱪᱷᱮ, ᱢᱟ ᱮᱱᱠᱷᱟᱱ ᱡᱚᱦᱟᱨ ᱜᱮ᱾ ᱛᱮᱦᱮᱧ ᱱᱚᱣᱟ ᱴᱷᱟᱶ ᱨᱮ ᱡᱟᱦᱟᱸᱭ ᱜᱚᱢᱠᱮ ᱠᱚᱠᱚ ᱦᱮᱡ ᱞᱮᱱᱟ, ᱩᱱᱠᱩᱣᱟᱜ ᱠᱟᱛᱷᱟ ᱵᱚᱱ ᱟᱸᱡᱚᱢ ᱠᱮᱫᱟ᱾ ᱛᱚ ᱥᱟᱹᱨᱤᱜᱮ ᱛᱮᱦᱮᱧ ᱱᱩᱠᱩᱣᱟᱜ ᱩᱭᱦᱟᱹᱨ ᱪᱤᱱᱛᱟᱹ ᱵᱷᱟᱵᱽᱱᱟ ᱥᱟᱹᱨᱤᱜᱮ ᱟᱹᱰᱤᱜᱮ ᱞᱟᱯᱷᱟᱝᱟ, ᱠᱟᱨᱚᱱ ᱡᱟᱦᱟᱸ ᱠᱚᱞᱮᱡᱽ ᱠᱚᱨᱮ ᱥᱮ ᱡᱟᱦᱟᱸ ᱤᱭᱩᱱᱤᱵᱷᱟᱨᱥᱤᱴᱤ ᱠᱚᱨᱮ ᱥᱟᱱᱛᱟᱲ ᱛᱮ ᱚᱞᱚᱜ ᱯᱟᱲᱦᱟᱣ ᱪᱟᱞᱟᱜ ᱠᱟᱱᱟ, ᱥᱟᱱᱛᱟᱲᱟᱜ ᱡᱟᱦᱟᱸ ᱛᱤᱱᱟᱹᱜ ᱥᱟᱯᱟᱵ ᱠᱚ ᱢᱮᱱᱟᱜᱼᱟ, ᱚᱱᱟ ᱥᱟᱯᱟᱵ ᱠᱚ ᱛᱮᱦᱮᱧ ᱟᱠᱚ ᱢᱤᱭᱩᱡᱤᱭᱟᱢ ᱨᱮ ᱫᱚᱦᱚ ᱠᱟᱛᱮᱫ ᱩᱱᱠᱩ ᱠᱚ ᱩᱫᱩᱜ ᱟᱠᱚ ᱠᱟᱱᱟ ᱡᱮ ᱟᱵᱚᱣᱟᱜ ᱡᱟᱦᱟᱸ ᱴᱟᱢᱟᱠ ᱛᱩᱢᱫᱟᱜ ᱥᱮ ᱟᱵᱚᱣᱟᱜ ᱡᱟᱦᱟᱸ ᱵᱚᱸᱜᱟ ᱵᱩᱨᱩ ᱠᱚᱨᱮᱱᱟᱜ ᱥᱟᱯᱟᱵ, ᱡᱩᱫᱤ ᱵᱚᱱ ᱞᱟᱹᱭᱟ ᱡᱟᱦᱮᱨ ᱵᱚᱸᱜᱟ ᱨᱮ ᱫᱟᱹᱣᱲᱟᱹ ᱞᱟᱜᱟᱜᱼᱟ, ᱩᱠᱷᱩᱲ ᱞᱟᱜᱟᱜᱼᱟ, ᱚᱱᱮ ᱡᱮ ᱱᱚᱜᱼᱚᱭ ᱩᱠᱷᱩᱲ ᱠᱚ ᱞᱟᱜᱟᱜᱼᱟ, ᱫᱟᱹᱣᱲᱟᱹ ᱠᱚ ᱞᱟᱜᱟᱜᱼᱟ, ᱱᱚᱣᱟ ᱫᱚ ᱚᱠᱟ ᱞᱮᱠᱟᱱᱟ, ᱪᱮᱫ ᱞᱮᱠᱟᱱᱟ, ᱚᱱᱟ ᱠᱚ ᱮᱠᱫᱚᱢ ᱟᱠᱚ ᱞᱮᱠᱟᱛᱮ ᱚᱸᱰᱮ ᱠᱚ ᱩᱫᱩᱜ ᱟᱠᱚ ᱠᱟᱱᱟ᱾ ᱟᱨ ᱚᱱᱟ ᱠᱷᱟᱹᱛᱤᱨ ᱜᱮ ᱛᱮᱦᱮᱧ ᱱᱚᱰᱮ ᱠᱷᱚᱱ ᱱᱚᱣᱟ ᱥᱟᱯᱟᱵ ᱠᱚᱠᱚ ᱤᱫᱤᱭᱮᱫᱟ ᱚᱱᱟ ᱠᱚᱞᱮᱡᱽ ᱛᱮ᱾ ᱚᱱᱟ ᱞᱟᱹᱜᱤᱫ ᱤᱧ ᱦᱚᱸ ᱥᱟᱹᱨᱤᱜᱮ ᱟᱹᱰᱤ ᱥᱟᱨᱦᱟᱣᱤᱧ ᱮᱢᱟ ᱠᱚᱣᱟ᱾ ᱟᱨ ᱚᱱᱟ ᱥᱟᱶᱛᱮ ᱛᱮᱦᱮᱧ ᱟᱨᱦᱚᱸ ᱡᱟᱦᱟᱸ ᱠᱚᱞᱮᱡᱽ ᱠᱚ ᱢᱮᱱᱟᱜᱼᱟ ᱥᱮ ᱤᱭᱩᱱᱤᱵᱷᱟᱨᱥᱤᱴᱤ ᱠᱚ ᱢᱮᱱᱟᱜᱼᱟ, ᱚᱱᱟ ᱠᱚᱨᱮᱫ ᱦᱚᱸ ᱤᱧ ᱱᱮᱦᱚᱨᱤᱧ ᱫᱚᱦᱚᱭᱟ ᱡᱮ ᱱᱚᱝᱠᱟᱱᱟᱜ ᱥᱟᱯᱟᱵ ᱠᱚ ᱱᱩᱠᱩ ᱜᱚᱢᱠᱮ ᱞᱮᱠᱟᱜᱮ ᱡᱩᱫᱤ ᱵᱚᱱ ᱩᱭᱦᱟᱹᱨᱟ ᱡᱮ ᱡᱟᱦᱟᱸ ᱡᱟᱦᱟᱸ ᱠᱚᱞᱮᱡᱽ ᱠᱚᱨᱮ, ᱡᱟᱦᱟᱸ ᱡᱟᱦᱟᱸ ᱤᱭᱩᱱᱤᱵᱷᱟᱨᱥᱤᱴᱤ ᱠᱚᱨᱮ ᱥᱟᱱᱛᱟᱲᱤ ᱚᱞᱚᱜ ᱯᱟᱲᱦᱟᱣ ᱪᱟᱞᱟᱜ ᱠᱟᱱᱟ, ᱚᱱᱟ ᱠᱚᱨᱮ ᱦᱚᱸ ᱱᱚᱝᱠᱟᱱ ᱥᱟᱯᱟᱵ ᱡᱟᱛᱮ ᱤᱫᱤᱜ ᱢᱟ, ᱤᱱᱟᱹᱠᱷᱟᱱ ᱟᱵᱚᱨᱮᱱ ᱡᱟᱦᱟᱸᱭ ᱯᱟᱹᱴᱷᱩᱣᱟᱹ ᱠᱚ, ᱦᱟᱨᱟ ᱡᱩᱣᱟᱹᱱ ᱠᱩᱲᱤ ᱜᱤᱫᱽᱨᱟᱹ, ᱠᱚᱲᱟ ᱜᱤᱫᱽᱨᱟᱹ ᱠᱚ, ᱩᱱᱠᱩ ᱟᱹᱰᱤ ᱵᱮᱥ ᱞᱮᱠᱟᱛᱮ ᱵᱩᱡᱷᱟᱹᱣ ᱫᱟᱲᱮᱭᱟᱜᱼᱟ ᱠᱚ ᱡᱮ ᱡᱟᱦᱟᱸ ᱠᱚ ᱯᱟᱲᱦᱟᱜ ᱠᱟᱱᱟ, ᱚᱱᱟ ᱦᱚᱸ ᱟᱹᱰᱤ ᱥᱚᱦᱞᱮ ᱛᱮᱠᱚ ᱵᱩᱡᱷᱟᱹᱣ ᱫᱟᱲᱮᱭᱟᱜᱼᱟ ᱡᱮ ᱟᱵᱚᱣᱟᱜ ᱞᱟᱠᱪᱟᱨ ᱥᱮ ᱠᱟᱞᱪᱟᱨ ᱠᱚᱫᱚ ᱱᱚᱝᱠᱟᱱᱟ᱾ ᱛᱚ ᱡᱟᱭᱦᱳᱠ, ᱢᱟ ᱱᱚᱰᱮ ᱤᱧ ᱯᱟᱦᱴᱟ ᱥᱮᱱ ᱠᱷᱚᱱ ᱱᱩᱠᱩ ᱜᱚᱢᱠᱮ ᱠᱚᱦᱚᱸᱧ ᱥᱟᱨᱦᱟᱣᱤᱧ ᱮᱢᱟ ᱠᱚᱣᱟ ᱡᱮ ᱱᱚᱝᱠᱟᱱᱟᱜ ᱩᱭᱦᱟᱹᱨ ᱪᱤᱱᱛᱟᱹ ᱞᱟᱹᱜᱤᱫ ᱛᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱟᱭᱢᱟ ᱥᱟᱨᱦᱟᱣ᱾ ᱟᱨ ᱥᱟᱱᱟᱢ ᱠᱚᱜᱮ ᱱᱚᱣᱟ ᱵᱚᱱ ᱩᱭᱦᱟᱹᱨ ᱢᱟ ᱟᱨ ᱟᱵᱚ ᱱᱚᱣᱟ ᱥᱟᱱᱛᱟᱲ ᱥᱟᱶᱛᱟ ᱫᱤᱥᱚᱢ ᱛᱟᱞᱟᱨᱮ ᱵᱚᱱ ᱡᱷᱟᱞᱠᱟᱣ ᱢᱟ, ᱯᱟᱥᱱᱟᱣ ᱢᱟ, ᱟᱵᱚᱣᱟᱜ ᱡᱟᱦᱟᱸ ᱫᱩᱨᱤᱵᱽ, ᱟᱵᱚᱣᱟᱜ ᱡᱟᱦᱟᱸ ᱞᱟᱠᱪᱟᱨ ᱨᱮᱱᱟᱜ ᱡᱟᱦᱟᱸ ᱥᱟᱯᱟᱵ ᱠᱚ ᱠᱟᱱᱟ, ᱛᱤᱱᱟᱹᱜ ᱞᱟᱯᱷᱟᱝᱟ, ᱛᱤᱱᱟᱹᱜ ᱥᱚᱨᱮᱥᱟ, ᱡᱟᱦᱟᱸᱭ ᱠᱚ ᱱᱚᱣᱟ ᱛᱷᱚᱠ ᱠᱚᱨᱮ ᱦᱮᱱᱟᱜ ᱟᱠᱟᱫ ᱵᱚᱱᱟ, ᱩᱱᱠᱩ ᱵᱚᱱ ᱥᱟᱵ ᱨᱟᱠᱟᱵ ᱢᱟ᱾ ᱚᱱᱟ ᱞᱟᱹᱜᱤᱫ ᱤᱧ ᱯᱟᱦᱴᱟ ᱥᱮᱱ ᱠᱷᱚᱱ ᱥᱟᱱᱟᱢ ᱜᱚᱢᱠᱮ ᱠᱚᱴᱷᱮᱱ ᱜᱮ ᱱᱮᱦᱚᱨᱤᱧ ᱫᱚᱦᱚᱭᱟ᱾ ᱟᱨ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱨᱮ ᱡᱚᱯᱲᱟᱣ ᱟᱠᱟᱱ ᱛᱟᱯᱮ, ᱤᱧ ᱯᱟᱦᱴᱟ ᱥᱮᱱ ᱠᱷᱚᱱ ᱟᱭᱢᱟ ᱥᱟᱨᱦᱟᱣ ᱟᱨ ᱡᱚᱦᱟᱨᱤᱧ ᱪᱟᱞ ᱮᱫᱟ᱾